ᱮ ᱵᱟᱯ ᱨᱮ, ᱟᱹᱰᱤ ᱪᱮᱦᱨᱟ ᱠᱩᱲᱤ ᱫᱚ, ᱪᱮᱫ ᱤᱧ ᱪᱤᱠᱟᱹᱭᱟ? ᱨᱚᱯᱚᱲ ᱧᱚᱜᱮ ᱜᱤᱭᱟᱹᱧ, ᱵᱮᱥ ᱴᱷᱤᱠᱤᱧ ᱵᱩᱡᱷᱟᱹᱣᱟ ᱟᱡᱟᱜ ᱢᱚᱱᱮᱨ ᱠᱟᱛᱷᱟ᱾ ᱡᱩᱫᱤ ᱨᱮᱵᱮᱱ ᱠᱷᱟᱱ ᱫᱚ ᱱᱩᱭ ᱜᱤᱧ ᱵᱟᱹᱦᱩ ᱥᱟᱹᱨᱤᱭᱮᱭᱟ᱾ ᱴᱷᱤᱠ᱾ ᱮ ᱯᱮᱲᱟ ᱢᱟᱹᱭ, ᱱᱟᱥᱮᱱᱟᱜ ᱟᱸᱡᱚᱢ ᱢᱮᱥᱮ᱾ ᱟᱹᱛᱩ ᱚᱠᱟᱨᱮ ᱢᱟᱥᱮ ᱞᱟᱹᱭ ᱛᱟᱵᱤᱱ? ᱟᱞᱮ ᱟᱹᱛᱩ ᱫᱚ ᱱᱚᱰᱮ ᱥᱟᱞᱵᱩᱱᱤ ᱨᱮ᱾ ᱥᱟᱞᱵᱩᱱᱤ ᱵᱟ? ᱴᱷᱤᱠ, ᱥᱟᱞᱵᱩᱱᱤᱭᱟᱹ᱾ ᱥᱟᱞᱵᱩᱱᱤᱧ ᱪᱟᱞᱟᱣ ᱟᱠᱟᱱᱟ ᱱᱚᱜᱼᱚᱭ ᱨᱤᱥᱮᱱᱴᱞᱤ, ᱱᱚᱜᱼᱚᱭ ᱡᱮ ᱛᱤᱱᱟᱹᱜ ᱫᱤᱱ ᱞᱟᱦᱟᱨᱮ ᱡᱮ ᱠᱚ ᱵᱟᱯᱞᱟᱭᱮᱱ ᱫᱚ, ᱤᱱᱟᱹ ᱚᱠᱛᱚ ᱨᱤᱧ ᱪᱟᱞᱟᱣ ᱞᱮᱱᱟ᱾ ᱟᱫᱚ ᱮᱱᱮᱡ ᱥᱟᱵ ᱥᱟᱱᱟᱧ ᱠᱟᱱ ᱛᱟᱦᱮᱸᱜᱼᱟ, ᱛᱚ ᱵᱟᱹᱧ ᱫᱤᱞ ᱞᱮᱜᱼᱟ᱾ ᱟᱪᱪᱷᱟ᱾ ᱪᱟᱞᱟᱣ ᱞᱮᱱᱟ ᱵᱤᱱ ᱥᱮ? ᱦᱚᱸ, ᱦᱚᱸ᱾ ᱴᱷᱤᱠ ᱠᱟᱛᱷᱟ᱾ ᱟᱫᱚ ᱪᱚᱨᱚᱠ ᱠᱩᱲᱤ ᱢᱟ ᱡᱟᱦᱟᱸ ᱠᱷᱚᱱᱮᱢ ᱧᱮᱞ ᱧᱟᱢᱮ ᱨᱮᱦᱚᱸᱢ ᱴᱷᱤᱠᱟᱹᱭᱟ, ᱟᱫᱚ ᱮᱱᱮᱡ ᱥᱟᱵ ᱥᱟᱱᱟᱣᱟ᱾ ᱟᱫᱚ ᱡᱷᱚᱛᱚ ᱪᱚᱨᱚᱠ ᱠᱩᱲᱤ ᱢᱟ ᱵᱟᱠᱚ ᱥᱟᱵᱚᱜᱼᱟ ᱥᱮ, ᱢᱚᱱᱮ ᱠᱚ ᱟᱫᱚ ᱟᱹᱲᱤᱥ ᱫᱷᱟᱨᱟ ᱵᱩᱡᱷᱟᱹᱜᱼᱟ᱾ ᱟᱫᱚ ᱟᱹᱵᱤᱱᱟᱜ ᱢᱚᱱᱮ ᱨᱮ ᱚᱠᱟ ᱞᱮᱠᱟ, ᱥᱟᱵ ᱠᱚᱜᱮ ᱛᱮᱵᱤᱱ ᱡᱟᱦᱟᱸᱭ? ᱦᱚᱸ, ᱥᱟᱵ ᱫᱚ ᱱᱤᱦᱟᱹᱛᱤᱧ ᱥᱟᱵ ᱠᱚᱜᱮᱭᱟ ᱥᱮ᱾ ᱮᱱᱮᱡ ᱡᱚᱠᱷᱟᱜ ᱥᱮ? ᱦᱚᱸ, ᱚᱱᱟ ᱦᱚᱸ ᱱᱟᱯᱟᱭ᱾ ᱟᱫᱚ ᱤᱧ ᱜᱮ ᱵᱟᱹᱧ ᱥᱟᱦᱚᱥ ᱠᱟᱜᱼᱟ, ᱚᱱᱟ ᱫᱚ ᱤᱧᱟᱹᱜ ᱵᱷᱩᱞ ᱜᱮ, ᱡᱟᱦᱟᱸ ᱜᱚᱫ ᱟᱠᱟᱱ ᱜᱮ᱾ ᱟᱫᱚ ᱮᱱᱮᱡ ᱤᱱ ᱦᱤᱞᱳᱜ ᱡᱮ ᱯᱩᱭᱞᱩᱧ ᱧᱮᱞ ᱠᱮᱫ ᱵᱤᱱᱟ ᱩᱱᱟᱹᱜ ᱠᱩᱲᱤ ᱛᱟᱞᱟᱨᱮ, ᱟᱫᱚ ᱤᱱ ᱦᱤᱞᱳᱜ ᱠᱷᱚᱡ ᱜᱮ ᱢᱚᱱᱮ ᱢᱚᱱᱮᱛᱮ ᱟᱫᱚᱧ ᱯᱟᱱᱛᱮᱭᱮᱫ ᱵᱤᱱ ᱛᱟᱦᱮᱸᱜᱼᱟ, ᱱᱚᱢᱵᱚᱨ ᱠᱚᱧ ᱠᱷᱚᱡᱮᱫ ᱛᱟᱦᱮᱸᱜᱼᱟ, ᱵᱟᱹᱧ ᱧᱟᱢ ᱞᱮᱜᱼᱟ᱾ ᱛᱮᱦᱮᱧ ᱵᱷᱟᱜᱽᱜᱚ ᱵᱮᱥ ᱱᱚᱜᱼᱚᱭ ᱧᱟᱢ ᱠᱮᱫ ᱵᱤᱱᱟ᱾ ᱟᱫᱚ ᱥᱟᱹᱨᱤ ᱠᱟᱛᱷᱟᱧ ᱞᱟᱹᱭᱟᱵᱤᱱ ᱠᱟᱱᱟ, ᱢᱚᱱᱮ ᱢᱚᱱᱮᱛᱮ ᱤᱱ ᱦᱤᱞᱳᱜ ᱠᱷᱚᱡ ᱜᱤᱧ ᱠᱩᱥᱤᱭᱟᱵᱤᱱ ᱠᱟᱱ ᱛᱟᱦᱮᱸᱜᱼᱟ᱾ ᱡᱟᱦᱟᱱᱟᱜ ᱜᱮᱵᱤᱱ ᱞᱟᱹᱭ ᱠᱮᱫ, ᱮᱜᱮᱨ ᱛᱮᱫ ᱟᱞᱚᱵᱤᱱ ᱮᱜᱮᱨᱤᱧᱟ᱾ ᱟᱫᱚ ᱚᱱᱟᱜᱮ, ᱟᱫᱚ ᱟᱹᱵᱤᱱ ᱜᱮ ᱚᱠᱟ ᱞᱮᱠᱟ, ᱚᱠᱚᱭ ᱠᱚᱲᱟ ᱠᱚᱠᱚ ᱞᱟᱹᱭ ᱠᱟᱣᱟᱫ ᱵᱤᱱᱟ ᱥᱮ ᱵᱟᱝ, ᱵᱟᱰᱟᱭ ᱥᱟᱱᱟᱭᱮᱫ ᱞᱤᱧᱟ᱾ ᱵᱟᱝᱟ, ᱚᱱᱠᱟ ᱫᱚ ᱚᱠᱚᱭ ᱦᱚᱸ ᱵᱟᱠᱚ ᱢᱮᱱ ᱟᱠᱟᱫ ᱞᱤᱧᱟ᱾ ᱵᱟᱠᱚ ᱞᱟᱹᱭ ᱠᱟᱣᱟᱫ ᱵᱤᱱᱟ? ᱵᱟᱝᱜᱮ᱾ ᱚ, ᱴᱷᱤᱠ ᱜᱮᱭᱟ ᱛᱚᱵᱮ ᱢᱟ, ᱟᱹᱰᱤ ᱵᱮᱥ ᱠᱟᱛᱷᱟ᱾ ᱪᱮᱫ ᱦᱚᱸ ᱮᱴᱠᱮᱴᱚᱬᱮ ᱵᱟᱝᱟ, ᱵᱩᱡᱷᱟᱹᱣ᱾ ᱟᱹᱵᱤᱱ ᱡᱚᱛᱚᱱᱟᱜ ᱠᱟᱛᱷᱟ ᱟᱹᱞᱤᱧ ᱵᱤᱥᱚᱭ ᱵᱤᱱ ᱵᱟᱲᱟᱭ ᱫᱟᱲᱮᱭᱟᱜᱼᱟ᱾ ᱱᱚᱢᱵᱚᱨ ᱠᱚ ᱮᱯᱮᱢ ᱦᱩᱭᱩᱜᱼᱟ ᱦᱟᱸᱜ᱾ ᱟᱹᱵᱤᱱ ᱦᱚᱸ ᱵᱷᱟᱹᱜᱤ ᱧᱚᱜ ᱩᱭᱦᱟᱹᱨ ᱥᱟᱺᱦᱤᱡ ᱠᱟᱛᱮ ᱞᱟᱹᱭᱟᱹᱧ ᱵᱤᱱ, ᱚᱱᱟ ᱨᱮᱫᱚ ᱪᱮᱫ ᱦᱚᱸ ᱵᱟᱹᱞᱤᱧ ᱞᱚᱜᱚᱱᱚᱜ ᱠᱟᱱᱟ᱾ ᱢᱮᱱᱠᱷᱟᱱ ᱡᱟᱦᱟᱱᱟᱜ ᱜᱮ ᱮᱱᱥᱚᱨ ᱞᱟᱹᱭ ᱫᱚᱨᱠᱟᱨ᱾ ᱵᱤᱴᱤ, ᱮ ᱵᱤᱴᱤ, ᱮᱱᱟ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱫᱮᱞᱟ ᱥᱮ ᱫᱮᱞᱟ ᱱᱚᱛᱮ ᱫᱮᱞᱟ᱾ ᱵᱤᱴᱤ᱾ ᱭᱳ, ᱟᱢᱮᱢ ᱦᱮᱡ ᱟᱠᱟᱱᱟ? ᱵᱤᱴᱤ, ᱪᱤᱠᱟᱹᱭᱱᱟ ᱭᱳ? ᱟᱢᱮᱢ ᱨᱟᱜᱮᱫ ᱫᱚ? ᱤᱧ ᱫᱚ ᱟᱫᱚ ᱱᱚᱰᱮ ᱫᱚ ᱵᱟᱹᱧ ᱛᱟᱦᱮᱱᱟ᱾ ᱵᱟᱢ ᱛᱟᱦᱮᱱᱟ? ᱦᱚᱧᱦᱟᱨᱤᱧ ᱦᱟᱲᱟᱢ ᱫᱚᱢᱮ ᱦᱟᱨᱠᱮᱛᱤᱧ ᱠᱟᱱᱟᱭ᱾ ᱫᱤᱱ ᱥᱟᱨᱟᱭ ᱨᱚᱦᱮᱫᱤᱧ ᱠᱟᱱᱟ᱾ ᱡᱚᱢ ᱥᱚᱠᱚᱱ ᱦᱚᱸ, ᱡᱚ ᱥᱚᱠᱚᱱ ᱦᱚᱸ, ᱪᱮ ᱡᱟᱹᱯᱤᱫ ᱥᱚᱠᱚᱱ ᱦᱚᱸ, ᱫᱤᱱ ᱥᱟᱨᱟ᱾ ᱤᱧ ᱫᱚ ᱟᱫᱚ ᱵᱟᱹᱧ ᱛᱟᱦᱮᱱᱟ, ᱤᱧ ᱫᱚ ᱚᱲᱟᱜ ᱛᱮᱜᱮ ᱤᱫᱤᱧ ᱢᱮ᱾ ᱚᱲᱟᱜ ᱮᱢ ᱥᱮᱱᱚᱜᱼᱟ? ᱦᱟᱯᱮ ᱥᱮ ᱭᱳ, ᱚᱱᱟ ᱠᱚ ᱟᱸᱡᱚᱢ ᱠᱟᱛᱮ ᱜᱮ ᱤᱧ ᱦᱮᱡ ᱟᱠᱟᱱᱟ᱾ ᱡᱚᱛᱚᱣᱟᱜ ᱞᱟᱝ ᱢᱤᱢᱟᱝᱥᱟᱭᱟ᱾ ᱱᱚᱰᱮ ᱫᱩᱲᱩᱵ ᱢᱮ ᱛᱚ᱾ ᱫᱩᱲᱩᱵ ᱢᱮ, ᱫᱩᱲᱩᱵ᱾ ᱫᱩᱲᱩᱵ ᱞᱮᱱ ᱢᱮ, ᱪᱮᱫ ᱪᱤᱠᱟᱹ ᱠᱟᱱᱟ ᱪᱮᱫ ᱵᱟᱝ, ᱱᱚᱰᱮ ᱫᱩᱲᱩᱵ ᱞᱮᱱ ᱢᱮ ᱛᱚ᱾ ᱟᱢ ᱵᱟᱠᱷᱨᱟ ᱞᱟᱹᱰᱩᱧ ᱟᱹᱜᱩ ᱛᱚᱨᱟ ᱟᱠᱟᱜᱼᱟ᱾ ᱪᱮᱫ ᱞᱟᱹᱰᱩ ᱭᱳ? ᱦᱟᱱᱟ ᱜᱮ᱾ ᱪᱮᱫ? ᱦᱟᱱᱟᱢ ᱟᱹᱜᱩ ᱟᱠᱟᱜᱼᱟ? ᱦᱳᱭ᱾ ᱢᱟᱥᱮ, ᱢᱟᱥᱮ᱾ ᱮ ᱢᱤ, ᱦᱟᱯᱮ, ᱦᱟᱯᱮ, ᱦᱟᱯᱮ᱾ ᱚᱲᱟᱜ ᱠᱚᱨᱮ ᱚᱠᱚᱭ ᱦᱚᱸ ᱵᱟᱹᱱᱩᱜ ᱠᱚᱣᱟ ᱛᱚ? ᱵᱟᱝᱟ, ᱚᱠᱚᱭ ᱦᱚᱸ ᱵᱟᱹᱱᱩᱜ ᱠᱟᱜ ᱠᱚᱣᱟ ᱯᱟᱨᱟ᱾ ᱡᱟᱦᱟᱸᱭ ᱠᱚᱠᱚ ᱧᱮᱞ ᱧᱟᱢ ᱠᱷᱟᱱ ᱟᱹᱰᱤ ᱢᱟᱨᱟᱝ ᱯᱩᱨᱟᱹ ᱜᱚᱱᱰᱚᱜᱳᱞ᱾ ᱵᱟᱝᱟ, ᱵᱟᱝᱟ, ᱚᱠᱚᱭ ᱦᱚᱸ ᱵᱟᱹᱱᱩᱜ ᱠᱟᱜ ᱠᱚᱣᱟ, ᱚᱠᱚᱭ ᱦᱚᱸ ᱵᱟᱹᱱᱩᱜ ᱠᱟᱜ ᱠᱚᱣᱟ᱾ ᱚᱠᱚᱭ ᱦᱚᱸ ᱵᱟᱹᱱᱩᱜ ᱠᱚᱣᱟ ᱛᱚ? ᱟᱨ ᱦᱚᱧᱦᱟᱨ ᱦᱟᱲᱟᱢ ᱫᱚ ᱚᱠᱟᱛᱮ ᱪᱟᱞᱟᱣ ᱟᱠᱟᱱᱟ? ᱩᱱᱤ ᱫᱚ ᱵᱟᱹᱫᱽ ᱥᱮᱫ ᱪᱟᱞᱟᱣ ᱟᱠᱟᱱᱟ᱾ ᱟᱨ ᱡᱟᱶᱟᱭ ᱫᱚ? ᱡᱟᱶᱟᱭ ᱫᱚ ᱦᱟᱱᱟ ᱥᱮᱛᱟᱜ ᱨᱮ ᱪᱮᱫ ᱠᱟᱹᱢᱤ ᱨᱮ ᱫᱟᱨᱮ ᱪᱟᱞᱟᱣ ᱟᱠᱟᱱᱟ, ᱱᱤᱛ ᱨᱮᱫᱚ ᱵᱟᱭ ᱦᱤᱡᱩᱜᱼᱟ᱾ ᱩᱱᱤ ᱞᱟᱹᱭ ᱠᱟᱫᱤᱧᱟ ᱫᱷᱤᱱᱟᱹᱝ ᱮᱱᱟ ᱦᱤᱡᱩᱜᱼᱟ᱾ ᱫᱷᱤᱱᱟᱹᱝ ᱮᱱᱟ ᱦᱤᱡᱩᱜᱼᱟᱭ ᱛᱚ? ᱛᱚᱵᱮ ᱫᱚ ᱯᱩᱨᱟᱹ ᱦᱚᱨ ᱯᱷᱟᱸᱠᱟ ᱜᱮᱭᱟ᱾ ᱫᱮ ᱞᱚᱜᱚᱱ ᱚᱰᱚᱠ ᱢᱮ᱾ ᱚᱰᱚᱠ ᱤᱧ, ᱚᱰᱚᱠ ᱤᱧ᱾ ᱵᱟᱲᱟᱭᱟᱢ ᱥᱮ ᱵᱤᱴᱤ, ᱛᱟᱲᱟᱢ ᱛᱟᱲᱟᱢ ᱛᱮ ᱦᱚᱲᱢᱚ ᱠᱚ ᱯᱩᱨᱟᱹ ᱞᱟᱸᱜᱟ ᱪᱟᱵᱟᱭᱮᱱ ᱛᱤᱧᱟ᱾ ᱮᱭᱳ, ᱪᱮᱫ? ᱱᱚᱜᱼᱚ ᱱᱟ ᱟᱹᱜᱩ ᱠᱟᱜᱼᱟ᱾ ᱟᱫᱚ? ᱟᱨᱟᱜᱟᱜ ᱫᱚ ᱵᱟᱢ ᱧᱟᱢ ᱞᱮᱜᱼᱟ? ᱟᱨᱟᱜᱟᱜ ᱫᱚ ᱚᱠᱟᱨᱤᱧ ᱧᱟᱢᱟ? ᱵᱟᱭᱤᱠ ᱵᱟᱞᱟ ᱜᱮᱛᱚ ᱵᱟᱹᱧ ᱧᱟᱢ ᱞᱮᱫ ᱠᱚ᱾ ᱢᱤᱫᱴᱟᱝ ᱡᱩᱫᱤ ᱵᱟᱭᱤᱠ ᱵᱟᱞᱟᱧ ᱧᱟᱢ ᱠᱮᱭᱟ, ᱮᱱᱠᱷᱟᱱᱤᱧ ᱵᱷᱮᱡᱟ ᱠᱮᱭᱟ ᱦᱩᱱᱟᱹᱝ᱾ ᱵᱟᱭᱤᱠ ᱵᱟᱞᱟ ᱠᱚ ᱵᱟᱹᱱᱩᱜ ᱠᱚᱣᱟ, ᱯᱟᱨᱮ ᱡᱷᱚᱛᱚ ᱵᱟᱹᱫᱽ ᱠᱟᱹᱢᱤ ᱠᱚ ᱪᱟᱞᱟᱜ ᱠᱟᱱᱟ ᱱᱤᱛᱚᱜ᱾ ᱫᱮ, ᱫᱮ, ᱱᱚᱣᱟ ᱛᱮᱜᱮ ᱞᱟᱝ ᱡᱚᱲᱟᱣᱟ᱾ ᱟᱭᱳ, ᱤᱧ ᱫᱚ ᱟᱫᱚ ᱱᱚᱰᱮ ᱫᱚ ᱵᱟᱹᱧ ᱛᱟᱦᱮᱱᱟ, ᱚᱲᱟᱜ ᱛᱮᱜᱮ ᱛᱚᱨᱟᱧ ᱢᱮ᱾ ᱚᱲᱟᱜ ᱤᱧ ᱛᱚᱨᱟ ᱢᱮᱭᱟ? ᱪᱮᱫᱟᱜ? ᱪᱮᱫ ᱠᱷᱟᱹᱛᱤᱨ ᱤᱫᱤ ᱛᱚᱨᱟ ᱢᱮᱭᱟ? ᱮᱱᱟ ᱱᱚᱰᱮᱧ ᱡᱟᱶᱟᱭ ᱟᱠᱟᱫ ᱢᱮᱭᱟ, ᱪᱮᱫᱟᱜ, ᱪᱮᱫ ᱠᱷᱟᱹᱛᱤᱨ ᱤᱫᱤ ᱢᱮᱭᱟ? ᱮᱱᱟ᱾ ᱤᱧ ᱫᱚ ᱵᱟᱹᱧ ᱛᱟᱦᱮᱸ ᱫᱟᱲᱮᱭᱟᱜᱼᱟ ᱱᱚᱰᱮ ᱫᱚ᱾ ᱪᱮᱫᱟᱜ ᱵᱟᱢ ᱛᱟᱦᱮᱱᱟ? ᱦᱚᱧᱦᱟᱨᱤᱧ ᱦᱟᱲᱟᱢ ᱫᱤᱱ ᱥᱟᱨᱟ ᱨᱚᱦᱮᱫᱤᱧ ᱠᱟᱱᱟ ᱯᱟᱨᱟ᱾ ᱦᱚᱧᱦᱟᱨ ᱦᱟᱲᱟᱢᱮ ᱨᱚᱦᱮᱫᱮᱫ ᱢᱮᱭᱟ᱾ ᱮᱱᱟ ᱩᱱᱤ ᱥᱮ ᱵᱟᱢ ᱫᱟᱲᱮᱭᱟᱭ ᱠᱟᱱᱟ᱾ ᱦᱮᱸ? ᱵᱟᱢ ᱫᱟᱲᱮᱭᱟᱭ ᱠᱟᱱᱟ᱾ ᱢᱤᱫ ᱡᱮᱠᱷᱟ ᱥᱟᱵ ᱠᱟᱛᱮᱢ ᱛᱟᱣᱟᱜ ᱟᱠᱟᱫᱮᱭᱟ, ᱢᱮᱱᱠᱷᱟᱱ ᱯᱟᱨᱟ ᱜᱟᱯᱟ ᱥᱮᱛᱟᱜ ᱯᱮ ᱨᱟᱯᱟᱜ ᱮᱭᱟ ᱜᱚᱡ ᱞᱮᱱᱠᱷᱟᱱ᱾ ᱩᱱᱤ ᱥᱟᱞᱟᱜ ᱵᱟᱢ ᱫᱟᱲᱮᱭᱟᱜ ᱠᱟᱱᱟ᱾ ᱦᱮᱸ? ᱟᱨ ᱡᱟᱶᱟᱭ? ᱡᱟᱶᱟᱭ ᱢᱟ ᱢᱤᱫ ᱡᱚᱠᱷᱟᱢ ᱛᱟᱣᱟᱜ ᱟᱠᱟᱫᱮᱭᱟ, ᱢᱮᱱᱠᱷᱟᱱ ᱨᱮᱴᱚ ᱞᱮᱠᱟ ᱪᱟᱯ ᱪᱟᱯᱟ ᱵᱷᱤᱸᱫᱟᱹᱲ ᱠᱚᱜᱼᱟ᱾ ᱟᱫᱚ ᱦᱚᱧᱦᱟᱨᱤᱧ ᱦᱟᱲᱟᱢ ᱥᱟᱞᱟᱜ ᱜᱮᱛᱚ ᱵᱟᱹᱧ ᱫᱟᱲᱮᱜ ᱠᱟᱱᱟ ᱤᱧ᱾ ᱵᱟᱢ ᱫᱟᱲᱮᱜ ᱠᱟᱱᱟ᱾ ᱩᱱᱟᱹᱜ ᱤᱭᱟᱹ ᱠᱩᱲᱤᱧ ᱡᱟᱱᱟᱢ ᱟᱠᱟᱫ ᱢᱮᱭᱟ, ᱵᱟᱢ ᱫᱟᱲᱮᱭᱟᱜ ᱠᱟᱱᱟ᱾ ᱫᱮ, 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 ᱫᱩᱞ ᱢᱮ ᱫᱮ᱾ ᱟᱨᱦᱚᱸ, ᱟᱨᱦᱚᱸᱧ ᱫᱩᱞᱟ᱾ ᱤᱧ ᱪᱮᱫ ᱤᱧ ᱢᱮᱛᱟᱢ ᱠᱟᱱᱟ, ᱚᱱᱟ ᱠᱟᱛᱷᱟ ᱞᱩᱛᱩᱨᱮᱢ ᱨᱮᱵᱮᱫᱮᱜᱼᱟ ᱥᱮ ᱵᱮᱥ ᱴᱷᱤᱠ? ᱚ, ᱟᱸᱡᱚᱢ᱾ ᱪᱮᱫ ᱤᱧ ᱞᱟᱹᱭᱟᱫ ᱢᱮᱭᱟ? ᱛᱟᱦᱮᱱ ᱢᱮ, ᱡᱳᱨ ᱠᱟᱛᱮ ᱛᱟᱦᱮᱱ ᱢᱮ᱾ ᱚᱠᱟᱛᱮᱢ ᱪᱟᱞᱟᱜᱼᱟ? ᱱᱚᱰᱮᱧ ᱡᱟᱶᱟᱭ ᱠᱟᱜ ᱢᱮᱭᱟ, ᱱᱚᱰᱮ ᱜᱮ ᱛᱟᱦᱮᱸ ᱠᱚᱜ ᱢᱮ᱾ ᱡᱟᱶᱟᱭ ᱡᱚᱵᱚᱛ ᱠᱟᱛᱮ, ᱦᱟᱲᱟᱢ ᱡᱚᱵᱚᱛ ᱠᱟᱛᱮ ᱱᱚᱣᱟ ᱚᱲᱟᱜ ᱨᱮ ᱛᱟᱦᱮᱸ ᱠᱚᱜ ᱢᱮ᱾ ᱚᱠᱟᱛᱮᱢ ᱪᱟᱞᱟᱜᱼᱟ ᱱᱟ? ᱟᱢᱟᱜ ᱡᱷᱚᱛᱚ ᱚᱫᱷᱤᱠᱟᱨ ᱯᱟᱨᱟ ᱱᱚᱣᱟ ᱚᱲᱟᱜ ᱨᱮ ᱢᱮᱱᱟᱜᱼᱟ᱾ ᱱᱚᱣᱟ ᱚᱲᱟᱜ ᱵᱟᱹᱜᱤ ᱠᱟᱛᱮ ᱚᱠᱟ ᱥᱮᱱ ᱟᱞᱚᱢ ᱪᱟᱞᱟᱜᱼᱟ᱾ ᱦᱟᱲᱟᱢ ᱟᱨ ᱡᱟᱶᱟᱭ ᱵᱟᱱᱟ ᱦᱚᱲ ᱛᱮ ᱡᱚᱵᱚᱛ ᱠᱤᱱ ᱢᱮ᱾ ᱡᱚᱵᱚᱛ ᱠᱟᱛᱮ ᱚᱲᱟᱜ ᱨᱮ ᱫᱚᱦᱚ ᱠᱤᱱ ᱢᱮ᱾ ᱴᱷᱤᱠ ᱜᱮᱭᱟ᱾ ᱮᱭᱳ᱾ ᱪᱮᱫ? ᱦᱟᱱᱟ ᱥᱤᱲᱩᱵᱟᱜ ᱫᱚ ᱵᱟᱢ ᱟᱹᱜᱩ ᱛᱚᱨᱟ ᱟᱠᱟᱜᱼᱟ? ᱟᱨᱦᱚᱸ ᱥᱤᱲᱩᱵᱟᱜ ᱮ ᱠᱷᱚᱡᱚᱜᱼᱟ᱾ ᱞᱟᱹᱭᱟᱫ ᱢᱤᱭᱟᱹᱧ ᱯᱮᱲᱟ ᱵᱟᱭᱤᱠ ᱵᱟᱞᱟ ᱵᱟᱹᱧ ᱧᱟᱢ ᱞᱮᱫ ᱠᱚᱣᱟ, ᱚᱱᱟ ᱛᱮᱜᱮ ᱛᱚ ᱵᱟᱹᱧ ᱟᱹᱜᱩ ᱞᱟᱜᱼᱟ ᱥᱮ᱾ ᱡᱟ ᱦᱳ ᱵᱤᱴᱤ, ᱟᱹᱰᱤ ᱫᱤᱱ ᱯᱚᱨᱮ ᱢᱤᱫᱴᱷᱮᱱ ᱫᱩᱲᱩᱵ ᱠᱟᱛᱮ ᱞᱟᱝ ᱯᱟᱹᱴᱤ ᱠᱮᱜᱼᱟ᱾ ᱢᱟᱲᱟᱝ ᱟᱢ ᱰᱟᱺᱜᱩᱣᱟᱹᱢ ᱛᱟᱦᱮᱸ ᱠᱟᱱ ᱡᱚᱠᱷᱟᱜ ᱛᱤᱱᱟᱹᱜ ᱢᱟᱥᱮ ᱮᱠᱞᱟ ᱞᱟᱝ ᱯᱟᱹᱴᱤᱭᱮᱫ ᱛᱟᱦᱮᱸᱫ, ᱟᱨ ᱟᱢ ᱡᱟᱶᱟᱭ ᱯᱚᱨᱮ ᱮᱠᱞᱟ ᱧᱩ ᱜᱮ ᱵᱟᱹᱧ ᱫᱟᱲᱮᱭᱟᱜ ᱠᱟᱱᱟ᱾ ᱠᱷᱟᱹᱞᱤ ᱟᱢ ᱜᱤᱧ ᱩᱭᱦᱟᱹᱨ ᱢᱮᱭᱟ, ᱧᱩ ᱜᱮ ᱵᱟᱹᱧ ᱧᱩ ᱫᱟᱲᱮᱭᱟᱜ ᱠᱟᱱᱟ᱾ ᱥᱟᱹᱨᱤ ᱠᱟᱛᱷᱟ ᱜᱮ ᱭᱳ᱾ ᱪᱷᱩᱴᱠᱤ ᱟᱭᱳ ᱠᱟᱱ ᱨᱮᱦᱚᱸᱢ ᱤᱧᱟᱹᱜ ᱢᱚᱱᱮ ᱨᱮᱱᱟᱜ ᱠᱟᱛᱷᱟ ᱫᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱡᱩᱫᱤ ᱤᱧ ᱡᱟᱱᱟᱢ ᱟᱭᱳ ᱛᱟᱦᱮᱸ ᱠᱚᱜᱼᱟ, ᱩᱱᱤ ᱠᱚᱫᱚ ᱢᱚᱴᱷᱮ ᱢᱚᱴᱷᱮ ᱤᱧᱟᱹᱜ ᱢᱚᱱᱮ ᱨᱮᱱᱟᱜ ᱠᱟᱛᱷᱟ ᱫᱚ ᱵᱟᱭ ᱵᱩᱡᱷᱟᱹᱣ ᱫᱟᱲᱮᱭᱟᱜ ᱠᱮᱭᱟ᱾ ᱪᱷᱤ, ᱪᱷᱤ, ᱚᱱᱟ ᱠᱟᱛᱷᱟ ᱟᱞᱚᱢ ᱞᱟᱹᱭᱟ᱾ ᱚᱱᱟ ᱜᱚᱡ ᱮᱱᱟ, ᱩᱱᱤ ᱫᱚ ᱪᱟᱵᱟᱭᱮᱱᱟ, ᱩᱱᱤᱭᱟᱜ ᱠᱟᱛᱷᱟ ᱫᱚ ᱟᱞᱚᱢ ᱞᱟᱹᱭ ᱵᱟᱲᱟᱭᱟ᱾ ᱤᱧ ᱢᱮᱱᱟᱹᱧᱟ, ᱱᱤᱛᱚᱜ ᱫᱚ ᱤᱧ ᱡᱷᱚᱛᱚ ᱠᱟᱛᱷᱟ ᱞᱟᱹᱭᱟᱹᱧ ᱢᱮ, ᱵᱩᱡᱷᱟᱹᱣ ᱠᱮᱜᱼᱟᱢ? ᱵᱤᱴᱤ ᱱᱟ, ᱚᱱᱟ ᱥᱚᱨᱚᱜ ᱠᱚ ᱟᱹᱪᱩᱨᱚᱜ ᱠᱟᱱ ᱞᱮᱠᱟᱧ ᱧᱮᱞᱮᱫ ᱫᱚ᱾ ᱱᱮᱛᱟᱨ ᱵᱮᱥ ᱞᱮᱠᱟ ᱧᱮᱞ ᱢᱮ ᱟᱢ ᱦᱚᱸ᱾ ᱵᱮᱥ ᱞᱮᱠᱟᱧ ᱠᱚᱭᱚᱜᱮᱫ ᱠᱷᱟᱱ ᱢᱟ ᱛᱟᱹᱦᱩ ᱟᱹᱪᱩᱨᱚᱜ ᱠᱟᱱ ᱞᱮᱠᱟᱧ ᱵᱩᱡᱷᱟᱹᱣᱮᱫ᱾ ᱮ ᱵᱟᱹᱦᱩ, ᱵᱟᱹᱦᱩ, ᱮ ᱵᱟᱹᱦᱩ᱾ ᱮ, ᱱᱚᱰᱮ ᱫᱚ ᱚᱠᱚᱭ ᱵᱟᱞᱟ ᱠᱩᱲᱤ ᱥᱮ ᱚᱠᱚᱭ ᱜᱤᱛᱤᱡ ᱠᱟᱱᱟ? ᱨᱟᱹᱯᱩᱫ ᱨᱟᱹᱯᱩᱫ ᱱᱚᱲᱟ ᱛᱟᱞᱮ, ᱛᱟᱞᱮ ᱰᱟᱺᱜᱩᱣᱟᱹ ᱴᱟᱴᱤ ᱛᱟᱞᱮ᱾ ᱥᱩᱱᱫᱤ ᱠᱚ, ᱥᱩᱱᱫᱤ ᱠᱚ, ᱵᱟᱞᱟᱛᱮ ᱠᱚᱲᱟᱭ ᱠᱩᱲᱤᱭᱟᱹ ᱜᱮᱛᱟ ᱯᱮ᱾ ᱱᱚᱣᱟ ᱫᱚ ᱵᱟᱹᱞᱯᱷᱩᱲ, ᱪᱮᱫ ᱵᱟᱹᱞᱯᱷᱩᱲ ᱛᱮ ᱱᱚᱣᱟ ᱫᱚ? ᱦᱳᱭ, ᱦᱳᱭ, ᱵᱟᱞᱟ ᱠᱩᱲᱤ ᱜᱮ ᱱᱩᱭ ᱫᱚ᱾ ᱟᱞᱚᱢ ᱜᱚᱦᱚᱲ ᱵᱟᱲᱟᱧᱟ, ᱢᱮᱛᱟᱢ ᱠᱟᱹᱱᱟᱹᱧ ᱡᱟᱞ ᱪᱟᱯᱟ᱾ ᱱᱚᱣᱟ ᱡᱟᱭᱜᱟ ᱧᱮᱞ ᱠᱟᱛᱮ ᱞᱟᱝ ᱛᱷᱤᱭᱟᱹ ᱠᱟᱜ ᱢᱮ ᱠᱷᱟᱱ᱾ ᱥᱩᱱᱫᱤ ᱠᱚ, ᱥᱩᱱᱫᱤ ᱠᱚ, ᱵᱟᱞᱟᱛᱮ ᱠᱚᱲᱟᱭ ᱠᱩᱲᱤᱭᱟᱹ ᱜᱮᱛᱟ ᱯᱮ᱾ ᱱᱩᱭ ᱫᱚ ᱠᱩᱠᱢᱩ ᱠᱟᱱᱟ ᱪᱮᱫ ᱪᱚᱝ, ᱵᱟᱹᱧ ᱦᱚᱦᱚᱭᱟ᱾ ᱦᱚᱦᱚ ᱞᱮᱠᱷᱟᱱ ᱠᱟᱛᱷᱟ ᱠᱷᱟᱨᱟᱯᱚᱜᱼᱟ᱾ ᱦᱚ, ᱫᱟᱠᱟ ᱟᱹᱰᱤ ᱡᱳᱨ ᱨᱮᱸᱜᱮᱡ ᱟᱠᱟᱫᱤᱧᱟ, ᱦᱟᱯᱮ ᱫᱟᱠᱟᱧ ᱡᱚᱢ ᱞᱮᱜᱮ, ᱛᱟᱨᱯᱚᱨᱮ ᱱᱟᱦᱟᱜ ᱤᱧ ᱦᱚᱦᱚᱭᱟ ᱱᱟᱦᱟᱜ᱾ ᱠᱟᱱᱟ, ᱮ ᱵᱟᱹᱦᱩ, ᱵᱟᱹᱦᱩ᱾ ᱪᱮᱫ ᱵᱟᱢ ᱦᱚᱦᱚᱭᱮᱜᱼᱟ? ᱮ ᱵᱟᱹᱦᱩ, ᱵᱟᱹᱫᱽ ᱫᱟᱬᱟ ᱫᱟᱬᱟ ᱛᱤᱧ ᱞᱟᱸᱜᱟ ᱪᱟᱵᱟᱭᱮᱱᱟ, ᱫᱟᱠᱟ ᱠᱚ ᱨᱮᱸᱜᱮᱡ ᱠᱤᱫᱤᱧᱟ᱾ ᱫᱟᱠᱟ ᱠᱟᱹᱴᱤᱡ ᱫᱮᱥᱮ ᱞᱩᱣᱟᱹᱧ ᱵᱤᱱ᱾ ᱟᱢᱟᱜ ᱛᱤ ᱫᱚ ᱨᱟᱹᱯᱩᱫ ᱟᱠᱟᱱᱟ ᱥᱮ ᱫᱟᱠᱟ ᱰᱮᱠᱪᱤ ᱵᱟᱢ ᱧᱮᱞ ᱟᱠᱟᱫᱟ? ᱱᱚᱣᱟ ᱫᱚ ᱪᱮᱫ ᱠᱟᱛᱷᱟ ᱵᱤᱱ ᱢᱮᱱᱮᱫᱼᱟ ᱵᱟᱹᱦᱩ? ᱦᱚᱯᱚᱱ ᱤᱧ ᱫᱚ ᱪᱮᱫ ᱟᱹᱵᱤᱱ ᱱᱚᱜᱼᱚ ᱱᱚᱝᱠᱟ ᱨᱚᱲ ᱠᱷᱟᱹᱛᱤᱨ ᱟᱹᱜᱩ ᱟᱠᱟᱫ ᱵᱤᱱᱟ? ᱟᱫᱚ ᱪᱮᱫ ᱟᱹᱵᱤᱱᱟᱜ ᱨᱚᱦᱮᱫ ᱟᱸᱡᱚᱢ ᱟᱨ ᱚᱱᱟ ᱟᱹᱵᱤᱱ ᱫᱚ ᱫᱟᱠᱟ ᱞᱩ ᱠᱷᱟᱹᱛᱤᱨ ᱟᱹᱜᱩ ᱟᱠᱟᱫᱤᱧ ᱛᱮ? ᱮ ᱫᱮᱥᱮ ᱫᱟᱠᱟ ᱜᱮ ᱵᱟᱹᱦᱩ ᱞᱩᱣᱟᱹᱞᱤᱧ ᱵᱤᱱ, ᱪᱮᱫᱟᱜ ᱥᱮ ᱚᱱᱠᱟ ᱟᱹᱵᱤᱱ ᱫᱚᱵᱤᱱ ᱢᱚᱪᱟᱭᱮᱫᱼᱟ ᱢᱟᱥᱮ? ᱟᱹᱵᱤᱱ ᱜᱮ ᱞᱟᱹᱭ ᱵᱤᱱ, ᱱᱚᱣᱟ ᱚᱲᱟᱜ ᱵᱟᱹᱵᱤᱱ ᱧᱮᱞ ᱟᱠᱟᱫᱼᱟ ᱥᱮ ᱫᱟᱠᱟ ᱰᱮᱠᱪᱤ ᱵᱟᱹᱵᱤᱱ ᱧᱮᱞ ᱟᱠᱟᱫᱼᱟ? ᱥᱮ ᱛᱤ ᱜᱮ ᱨᱟᱹᱯᱩᱫ ᱟᱠᱟᱫ ᱛᱟᱹᱵᱤᱱ ᱛᱮ ᱫᱟᱠᱟ ᱵᱟᱹᱵᱤᱱ ᱞᱩ ᱫᱟᱲᱮ ᱡᱚᱝ ᱠᱟᱱᱟ? ᱵᱟᱹᱦᱩ! ᱢᱟᱞᱟ, ᱱᱩᱭ ᱦᱟᱲᱟᱢ ᱵᱟᱭ ᱫᱟᱞ ᱠᱤᱫᱤᱧᱟ? ᱪᱤᱞᱤᱢ ᱵᱷᱟᱵᱤ ᱠᱮᱫᱮᱭᱟ? ᱤᱧ ᱵᱟᱵᱟ ᱫᱚ ᱪᱤᱞᱤᱢ ᱵᱷᱟᱵᱤ ᱠᱮᱫᱮᱭᱟ? ᱪᱤᱞᱤᱢ ᱵᱷᱟᱵᱤ ᱠᱮᱫᱮᱭᱟ ᱤᱧ ᱵᱟᱵᱟ ᱫᱚ? ᱪᱮᱫ ᱠᱷᱟᱹᱛᱤᱨᱮᱢ ᱫᱟᱞ ᱠᱮᱫᱮᱭᱟ? ᱤᱧ ᱜᱚᱡᱮᱭᱟ ᱢᱟᱱᱮᱧ ᱜᱚᱡᱮᱭᱟ᱾ ᱜᱚᱡᱮᱭᱟ? ᱵᱟᱹᱧ ᱟᱲᱟᱜ᱾ ᱞᱮᱢᱵᱩ ᱜᱚᱡ ᱧᱟᱢ᱾ ᱪᱩᱯ! ᱵᱟᱵᱟ᱾ ᱮᱠᱫᱚᱢ ᱪᱩᱯ! ᱵᱷᱩᱞ ᱟᱠᱟᱱᱟᱢ ᱵᱟᱵᱟ, ᱵᱷᱩᱞ ᱟᱠᱟᱱᱟᱢ᱾ ᱦᱮᱸ? ᱵᱷᱩᱞ ᱟᱠᱟᱱᱟᱢ ᱛᱚ? ᱟᱪᱪᱷᱟ᱾ ᱚ ᱦᱚᱧ ᱵᱩᱡᱷᱟᱹᱣ ᱠᱮᱜᱼᱟ᱾ ᱟᱢ ᱟᱭᱳ ᱦᱮᱡ ᱟᱠᱟᱱᱟᱭ, ᱯᱟᱹᱨᱣᱟᱹᱭ ᱟᱹᱜᱩ ᱛᱟᱨᱟ ᱞᱮᱜᱼᱟᱭ, ᱚᱱᱟ ᱧᱩ ᱠᱟᱛᱮ ᱮᱢ ᱵᱷᱩᱞ ᱟᱠᱟᱱ ᱛᱮ ᱤᱧ ᱵᱟᱵᱟᱢ ᱫᱟᱞᱮ ᱠᱟᱱᱟ ᱵᱟᱝ? ᱟᱢ ᱵᱟᱵᱟᱧ ᱫᱟᱞ ᱞᱮᱫᱮᱭᱟ ᱥᱮ? ᱟᱢ ᱵᱟᱵᱟ ᱵᱟᱹᱧ ᱫᱟᱞ ᱠᱟᱫᱮᱭᱟ ᱥᱮ? ᱟᱢ ᱟᱭᱳ ᱦᱚᱸ ᱵᱟᱹᱧ ᱫᱟᱞ ᱠᱟᱫᱮᱭᱟ᱾ ᱛᱚᱵᱮ ᱫᱚ ᱤᱧ ᱵᱟᱵᱟ ᱫᱚ ᱪᱮᱫ ᱠᱷᱟᱹᱛᱤᱨᱮᱢ ᱫᱟᱞᱮ ᱠᱟᱱᱟ? ᱵᱟᱹᱧ ᱵᱟᱹᱜᱤᱭᱟᱭᱟ ᱩᱱᱤ ᱦᱟᱲᱟᱢ ᱫᱚ᱾ ᱟᱢ ᱫᱚ ᱫᱟᱞ ᱫᱟᱞ ᱛᱟᱞᱟᱝ᱾ ᱥᱩᱱᱫᱤᱠᱚ, ᱥᱩᱱᱫᱤᱠᱚ, ᱵᱟᱞᱟᱛᱮ ᱠᱚᱲᱟ ᱠᱩᱲᱤ ᱜᱮᱛᱟ ᱯᱮ᱾ ᱥᱟᱦᱮᱫ ᱦᱚᱸ ᱵᱟᱹᱧ ᱥᱟᱦᱮᱫ ᱫᱟᱲᱮᱭᱟᱜ ᱠᱟᱱᱟ᱾ ᱮᱱᱟ ᱪᱮᱫ ᱱᱟ ᱱᱚᱣᱟ ᱫᱚ ᱢᱩ ᱨᱮ ᱛᱟᱯᱮᱫ? ᱮᱱᱟ, ᱢᱩ ᱵᱷᱩᱜᱟᱹᱜ ᱠᱚ ᱛᱟᱯᱮᱫ ᱟᱠᱟᱫ ᱛᱤᱧᱟ ᱵᱟᱝ? ᱱᱩᱭ ᱡᱟᱶᱟᱭ ᱫᱚ ᱛᱤᱱ ᱠᱚᱨᱮ ᱛᱟᱨᱮ ᱵᱷᱟᱛᱟᱣ ᱟᱠᱟᱫ ᱛᱤᱧᱟ, ᱢᱟᱥᱮ ᱱᱮᱛ ᱛᱮᱜᱮ ᱜᱚᱡ ᱛᱤᱧᱟ ᱩᱱᱤ ᱡᱟᱶᱟᱭ ᱢᱟ᱾ ᱟᱭᱳ, ᱟᱭᱳ, ᱟᱭᱳ ᱱᱟ! ᱛᱮᱦᱮᱧ ᱠᱷᱚᱱ ᱱᱚᱣᱟ ᱚᱲᱟᱜ ᱵᱟᱹᱧ ᱵᱚᱞᱚ ᱦᱚᱪᱚᱣᱟᱜᱼᱟ᱾ ᱛᱟᱦᱮᱸ ᱠᱚᱜ ᱢᱟ᱾ ᱩᱴᱷᱟᱹᱣ ᱡᱚᱝᱟᱜ ᱢᱮ ᱛᱚ᱾ ᱭᱳ, ᱟᱢᱮᱢ ᱦᱮᱡ ᱟᱠᱟᱱᱟ᱾ ᱭᱳ, ᱧᱮᱞ ᱠᱚᱢ ᱥᱮ, ᱱᱩᱠᱩ ᱤᱧ ᱛᱤᱱᱟᱹᱜ ᱠᱚ ᱦᱟᱨᱠᱮᱛᱤᱧ ᱠᱟᱱᱟ᱾ ᱟᱢ ᱥᱚᱝᱥᱟᱨ ᱨᱮ ᱡᱟᱦᱟᱸ ᱞᱮᱠᱟ ᱵᱟᱹᱲᱤᱡ ᱮᱢ ᱠᱟᱹᱢᱤᱭᱮᱫ ᱛᱟᱦᱮᱸᱫ ᱭᱳ, ᱚᱱᱟ ᱧᱮᱞᱛᱮ ᱤᱧ ᱪᱮᱛᱟᱱ ᱨᱮ ᱵᱟᱹᱧ ᱛᱟᱦᱮᱸ ᱫᱟᱲᱮᱭᱟᱜᱼᱟ᱾ ᱚᱱᱟᱛᱮ ᱟᱢ ᱫᱤᱥ ᱦᱩᱫᱤᱥ ᱮᱢ ᱵᱟᱠᱷᱨᱟ ᱪᱮᱛᱟᱱ ᱠᱷᱚᱱ ᱟᱢ ᱴᱷᱮᱱᱤᱧ ᱥᱮᱴᱮᱨ ᱟᱠᱟᱱᱟ᱾ ᱛᱮᱦᱮᱧ ᱠᱷᱚᱱᱤᱧ ᱞᱟᱹᱭ ᱫᱚᱦᱚᱣᱟᱢ ᱠᱟᱱᱟ ᱵᱤᱴᱤ, ᱱᱚᱣᱟ ᱵᱟᱹᱲᱤᱡ ᱰᱟᱦᱟᱨ ᱫᱚ ᱵᱟᱹᱜᱤ ᱠᱟᱜ ᱢᱮ ᱟᱨ ᱵᱮᱥ ᱰᱟᱦᱟᱨ ᱛᱮ ᱟᱯᱱᱟᱨ ᱢᱮ᱾ ᱵᱤᱴᱤ, ᱱᱚᱣᱟ ᱠᱚᱫᱚ ᱟᱢ ᱟᱹᱰᱤ ᱢᱟᱨᱟᱝ ᱵᱷᱩᱞᱮᱢ ᱠᱟᱹᱢᱤᱭᱮᱫᱼᱟ ᱭᱳ᱾ ᱟᱢ ᱪᱷᱩᱴᱠᱤ ᱟᱭᱳᱣᱟᱜ ᱠᱟᱛᱷᱟ ᱛᱮ ᱪᱟᱞᱟᱣ ᱠᱟᱛᱮ ᱟᱢᱟᱜ ᱥᱩᱞᱩᱠ ᱥᱟᱹᱜᱟᱹᱭᱮᱢ ᱨᱟᱹᱯᱩᱫᱮᱜᱼᱟ ᱭᱳ᱾ ᱱᱚᱝᱠᱟ ᱫᱚ ᱵᱟᱝ ᱴᱷᱤᱠ ᱠᱟᱱᱟ᱾ ᱟᱢ ᱱᱤᱛ ᱦᱚᱸ ᱥᱚᱢᱚᱭ ᱢᱮᱱᱟᱜ ᱜᱮᱭᱟ, ᱩᱭᱦᱟᱹᱨ ᱢᱮ, ᱵᱷᱟᱹᱵᱤᱛ ᱢᱮ ᱟᱨ ᱟᱢᱟᱜ ᱥᱚᱝᱥᱟᱨ ᱵᱮᱥ ᱛᱮ ᱢᱟᱲᱟᱝ ᱥᱮᱱ ᱤᱫᱤ ᱢᱮ ᱭᱳ᱾ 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 ᱦᱳᱭ ᱭᱳ᱾ ᱟᱢ ᱫᱚ ᱴᱷᱤᱠ ᱠᱟᱛᱷᱟ ᱜᱮᱢ ᱞᱟᱹᱭᱟ ᱭᱳ᱾ ᱠᱟᱹᱠᱤ ᱟᱭᱳᱣᱟᱜ ᱠᱟᱛᱷᱟ ᱛᱮ ᱪᱟᱞᱟᱭ ᱛᱮ ᱥᱚᱝᱥᱟᱨ ᱦᱚᱸ ᱨᱟᱹᱯᱩᱫ ᱩᱛᱟᱹᱨᱮᱱ ᱛᱤᱧᱟ᱾ ᱦᱚᱧᱦᱟᱨᱤᱧ ᱦᱟᱲᱟᱢ ᱵᱟᱹᱧ ᱠᱷᱟᱹᱛᱤᱨ ᱞᱮᱫᱮᱭᱟ, ᱥᱮ ᱡᱟᱶᱟᱭᱟᱜ ᱠᱟᱛᱷᱟ ᱦᱚᱸ ᱵᱟᱹᱧ ᱵᱟᱛᱟᱣ ᱞᱮᱫᱼᱟ᱾ ᱚᱱᱟ ᱠᱷᱟᱹᱛᱤᱨ ᱛᱮ ᱤᱧ ᱯᱟᱛᱟᱧ ᱯᱟᱹᱣᱨᱟᱹ ᱦᱚᱸᱧ ᱥᱟᱵ ᱠᱮᱭᱟ, ᱥᱚᱝᱥᱟᱨ ᱨᱟᱹᱯᱩᱫ ᱦᱚᱸᱧ ᱪᱮᱫ ᱠᱮᱭᱟ, ᱢᱮᱱᱠᱷᱟᱱ ᱥᱚᱝᱥᱟᱨ ᱚᱠᱟ ᱞᱮᱠᱟ ᱛᱮᱠᱚ ᱵᱮᱱᱟᱣᱟ, ᱚᱱᱟ ᱫᱚ ᱢᱚᱴᱷᱮ ᱢᱚᱴᱷᱮ ᱜᱮ ᱵᱟᱭ ᱞᱟᱹᱭ ᱠᱟᱫᱤᱧᱟ᱾ ᱴᱷᱤᱠ ᱜᱮᱭᱟ ᱭᱳ, ᱛᱮᱦᱮᱧ ᱠᱷᱚᱱ ᱫᱚ ᱠᱟᱹᱠᱤ ᱟᱭᱳ ᱠᱟᱛᱷᱟ ᱫᱚ ᱤᱧ ᱫᱚ ᱱᱟᱥᱮ ᱦᱚᱸ ᱵᱟᱹᱧ ᱟᱸᱡᱚᱢ ᱛᱟᱭᱟ᱾ ᱟᱢᱟᱜ ᱠᱟᱛᱷᱟ ᱜᱤᱧ ᱟᱸᱡᱚᱢᱟ᱾ ᱛᱮᱦᱮᱧ ᱚᱲᱟᱜ ᱨᱮ ᱡᱚᱛᱚ ᱦᱚᱲ ᱤᱠᱟᱹᱧ ᱠᱚᱭ ᱠᱚᱣᱟ᱾ ᱟᱨ ᱡᱩᱫᱤ ᱦᱤᱞᱤ ᱵᱟᱠᱚ ᱤᱠᱟᱹᱧᱟ, ᱟᱠᱚᱣᱟᱜ ᱡᱟᱸᱜᱟᱧ ᱡᱚᱴᱮᱫ ᱛᱟᱠᱚᱣᱟ᱾ ᱟᱫᱚ ᱛᱤᱥ ᱦᱚᱸ ᱱᱚᱝᱠᱟ ᱫᱚ ᱵᱟᱹᱧ ᱵᱷᱩᱞᱟ ᱭᱳ, ᱛᱤᱥ ᱦᱚᱸ ᱵᱟᱹᱧ ᱵᱷᱩᱞᱟ᱾